ᱴᱷᱤᱠ ᱥᱮ ᱱᱩᱭ ᱡᱚᱭ ᱢᱩᱨᱢᱩ ᱢᱟᱹᱡᱷᱤ ᱵᱟᱵᱟ ᱵᱩᱨᱩ ᱴᱚᱞᱟ ᱨᱤᱱᱤᱡ ᱴᱷᱤᱠ ᱵᱤᱪᱟᱹᱨ, ᱱᱮᱭᱟᱭ ᱵᱤᱪᱟᱹᱨ ᱵᱟᱭ ᱮᱢ ᱟᱠᱟᱫ ᱠᱷᱟᱹᱛᱤᱨ ᱛᱮᱦᱮᱧ ᱤᱧ ᱯᱟᱦᱴᱟ ᱠᱷᱚᱱ ᱚᱱᱟ ᱥᱟᱶᱛᱮ ᱫᱤᱥᱚᱢ ᱯᱮᱲᱟ ᱥᱟᱶᱛᱮ ᱡᱟᱦᱟᱸ ᱜᱮ ᱟᱹᱛᱩ ᱨᱮᱱ ᱢᱚᱬᱮ ᱦᱚᱲ ᱢᱮᱱᱟᱜ ᱠᱚᱣᱟ, ᱩᱱᱠᱩ ᱞᱟᱹᱜᱤᱫ ᱛᱮ ᱱᱚᱣᱟ ᱱᱮᱭᱟᱭ ᱵᱤᱪᱟᱹᱨ ᱱᱚᱣᱟ ᱫᱤᱥᱚᱢ ᱫᱚᱨᱵᱟᱨ ᱨᱮ ᱦᱩᱭᱩᱜ ᱢᱟ ᱢᱮᱱᱛᱮ ᱤᱧ ᱞᱤᱧ ᱢᱮᱱᱮᱜᱼᱟ᱾ ᱛᱚ ᱚᱱᱟ ᱵᱟᱝ ᱦᱩᱭ ᱠᱟᱱ ᱠᱷᱟᱹᱛᱤᱨ ᱛᱮᱦᱮᱧ ᱡᱚᱭ ᱢᱩᱨᱢᱩᱣᱟᱜ ᱠᱩᱥᱚᱯᱩᱛᱚᱲᱤ ᱞᱮ ᱨᱟᱯᱟᱜ ᱮ ᱠᱟᱱᱟ᱾ ᱪᱮᱫᱟᱜ ᱥᱮ ᱥᱟᱱᱛᱟᱲ ᱥᱚᱢᱟᱡᱽ ᱫᱚ ᱢᱤᱫᱴᱟᱝ ᱟᱹᱰᱤ ᱢᱟᱨᱟᱝ ᱱᱮᱭᱟᱭ ᱵᱤᱪᱟᱹᱨ ᱠᱟᱱᱟ, ᱟᱹᱰᱤ ᱱᱤᱨᱚᱲᱟ, ᱡᱟᱦᱟᱸ ᱯᱷᱚᱲᱚ ᱨᱮ ᱛᱮᱦᱮᱧ ᱟᱞᱮ ᱥᱟᱱᱛᱟᱲ ᱥᱚᱢᱟᱡᱽ ᱨᱮᱭᱟᱜ ᱱᱮᱭᱟᱭ ᱵᱤᱪᱟᱹᱨ ᱵᱟᱞᱮ ᱧᱟᱢ ᱟᱠᱟᱫ᱾ 4 ᱫᱤᱱ ᱵᱤᱪᱟᱹᱨ ᱠᱟᱛᱮ ᱵᱟᱞᱮ ᱧᱟᱢ ᱟᱠᱟᱫ᱾ 4 ᱫᱤᱱ ᱵᱤᱪᱟᱹᱨ ᱠᱟᱛᱮ ᱚᱱᱟ ᱨᱮᱱᱟᱜ ᱱᱮᱭᱟᱭ ᱵᱟᱞᱮ ᱧᱟᱢ ᱟᱠᱟᱫ᱾ ᱡᱟᱦᱟᱸ ᱯᱷᱚᱲᱚ ᱨᱮ ᱱᱤᱛᱚᱝ ᱱᱚᱣᱟ ᱠᱟᱹᱢᱤ ᱛᱮ ᱦᱩᱭ ᱟᱠᱟᱫ ᱞᱮᱭᱟ, ᱫᱤᱥᱚᱢ ᱚᱠᱟ ᱨᱮᱦᱚᱸ ᱤᱛᱤᱦᱟᱥ ᱨᱮ ᱵᱟᱝ ᱥᱨᱤᱥᱴᱤ ᱠᱟᱱᱟ ᱢᱟᱹᱡᱷᱤ ᱦᱟᱲᱟᱢᱟᱜ ᱯᱩᱛᱲᱟᱹ ᱠᱚ ᱫᱟᱦᱚᱭᱟ ᱢᱮᱱᱛᱮ, ᱟᱛᱟᱨ ᱟᱠᱚ ᱢᱮᱱᱛᱮ, ᱛᱚᱨᱚᱡ ᱟᱠᱚ ᱢᱮᱱᱛᱮ ᱢᱟᱹᱡᱷᱤ ᱦᱟᱲᱟᱢᱟᱜ᱾ ᱱᱚᱣᱟ ᱫᱚ ᱞᱤᱠᱷᱚᱱ ᱨᱮ ᱢᱮᱱᱟᱜᱼᱟ᱾ ᱱᱤᱛ ᱵᱷᱳᱨ ᱚᱠᱟ ᱨᱮᱦᱚᱸ ᱢᱟᱹᱡᱷᱤ ᱵᱟᱵᱟᱣᱟᱜ ᱯᱩᱛᱲᱟᱹ ᱫᱚ ᱵᱟᱠᱚ ᱨᱟᱯᱟᱜ ᱟᱠᱟᱫ᱾ ᱛᱮᱦᱮᱧ ᱯᱩᱭᱞᱩ ᱫᱷᱟᱣ ᱛᱮ ᱠᱩᱴᱩᱨᱤᱭᱟᱹ ᱫᱷᱚᱱᱪᱤᱛᱨᱤ ᱥᱚᱨᱚᱫ ᱛᱷᱟᱱᱟ ᱚᱱᱛᱚᱨᱜᱚᱛᱚ ᱞᱟᱵᱚᱱᱫᱤᱯᱩᱨ ᱯᱚᱧᱪᱟᱭᱮᱛ, ᱠᱚᱯᱛᱤᱯᱚᱫᱟ ᱵᱞᱚᱠ, ᱢᱚᱭᱩᱨᱵᱷᱚᱸᱡᱽ, ᱳᱰᱤᱥᱟ ᱠᱷᱚᱱ ᱤᱧ ᱞᱟᱹᱭᱮᱜᱼᱟ, ᱤᱧ ᱱᱟᱨᱚᱬ ᱠᱤᱥᱠᱩ᱾ ᱱᱚᱣᱟ ᱫᱤᱥᱚᱢ ᱛᱟᱞᱟᱨᱮ ᱡᱮ ᱥᱚᱢᱟᱡᱽ ᱨᱮᱭᱟᱜ ᱱᱟᱦᱟᱪᱟᱨ ᱵᱤᱪᱟᱹᱨ ᱦᱩᱭᱩᱜ ᱠᱟᱱᱟ, ᱚᱱᱟ ᱨᱮᱱᱟᱜ ᱤᱧ ᱫᱚ ᱱᱮᱭᱟᱭᱤᱧ ᱠᱷᱚᱡᱚᱜ ᱠᱟᱱᱟ᱾ ᱤᱧᱤᱡ ᱵᱟᱹᱦᱩ ᱫᱤᱨᱜᱷᱚ 10 ᱵᱚᱨᱥᱚ ᱫᱷᱚᱨᱮ ᱠᱤ ᱟᱹᱞᱤᱧ ᱞᱤᱧ ᱥᱚᱝᱥᱟᱨ ᱞᱮᱭᱟ, ᱡᱟᱦᱟᱸ ᱯᱷᱚᱲᱚ ᱨᱮ ᱢᱤᱫᱴᱟᱝ ᱠᱚᱲᱟ ᱢᱤᱫ ᱧᱤᱫᱟᱹ ᱦᱮᱡ ᱠᱟᱛᱮ ᱟᱡ ᱥᱟᱶ ᱫᱩᱯᱞᱟᱹᱲ ᱥᱟᱹᱜᱟᱹᱭ ᱛᱟᱦᱮᱸ ᱠᱟᱛᱮ ᱵᱟᱦᱨᱮ ᱨᱮᱠᱤᱱ ᱛᱟᱦᱮᱸ ᱠᱟᱱᱟ, ᱚᱱᱟ ᱨᱮᱱᱟᱝ ᱵᱤᱪᱟᱹᱨᱤᱧ ᱮᱢᱟᱫ ᱠᱚ ᱛᱟᱦᱮᱸᱫ ᱢᱟᱹᱡᱷᱤ ᱢᱚᱬᱮ ᱦᱚᱲ᱾ ᱵᱟᱨᱭᱟ ᱢᱟᱹᱡᱷᱤ ᱨᱮᱱᱟᱝ ᱵᱤᱪᱟᱹᱨ ᱠᱚ ᱫᱚᱦᱚ ᱞᱮᱫ ᱤᱫᱤ ᱠᱟᱛᱮ, ᱚᱱᱟ ᱥᱟᱶᱛᱮ ᱫᱤᱥᱚᱢ ᱨᱮ ᱡᱟᱦᱟᱸᱭ ᱜᱮ ᱟᱹᱛᱩ ᱟᱲᱮ ᱯᱟᱥᱮ ᱠᱚ ᱛᱟᱦᱮᱸ ᱠᱟᱱ ᱢᱟᱹᱡᱷᱤ ᱵᱟᱵᱟ ᱠᱚ ᱦᱮᱡ ᱞᱮᱱ ᱛᱟᱦᱮᱸᱫ, 10ᱴᱤ ᱢᱟᱹᱡᱷᱤ ᱵᱟᱵᱟ, 10ᱴᱤ ᱟᱹᱛᱩ ᱨᱮᱱ ᱢᱟᱹᱡᱷᱤ ᱵᱟᱵᱟ ᱠᱚ ᱦᱮᱡ ᱞᱮᱱᱟ᱾ 10ᱴᱤ ᱠᱷᱚᱱ ᱵᱤᱥᱛᱤ ᱠᱚ ᱦᱩᱭᱩᱜᱼᱟ ᱢᱟᱹᱡᱷᱤ ᱵᱟᱵᱟ ᱠᱚ ᱦᱮᱡ ᱥᱮᱴᱮᱨ ᱞᱮᱱᱟ, ᱡᱟᱦᱟᱸ ᱯᱷᱚᱲᱚ ᱨᱮ ᱡᱚᱭ ᱢᱩᱨᱢᱩᱣᱟᱜ ᱵᱤᱪᱟᱹᱨ, ᱟᱡᱟᱜ ᱜᱮ ᱞᱟᱠᱪᱟᱨ, ᱟᱡᱟᱜ ᱜᱮ ᱡᱚᱛᱚᱣᱟᱜ ᱮᱱᱟ, ᱨᱟᱡᱽᱱᱤᱛᱤ ᱵᱤᱪᱟᱹᱨ ᱮ ᱪᱟᱹᱞᱩ ᱠᱮᱭᱟ, ᱵᱮᱯᱟᱨ ᱵᱤᱪᱟᱹᱨ ᱮ ᱪᱟᱹᱞᱩ ᱠᱮᱭᱟ᱾ ᱥᱟᱱᱛᱟᱲ ᱥᱚᱢᱟᱡᱽ ᱨᱮᱫᱚ ᱱᱚᱣᱟ ᱫᱚ ᱛᱤᱥ ᱦᱚᱸ ᱵᱟᱭ ᱦᱩᱭᱩᱜᱼᱟ, ᱛᱤᱥ ᱦᱚᱸ ᱵᱟᱭ ᱦᱩᱭᱩᱜᱼᱟ᱾ ᱡᱚᱦᱟᱨ, ᱟᱹᱞᱤᱧ ᱦᱩᱭᱩᱜ ᱠᱟᱱᱟᱞᱤᱧ ᱡᱚᱜᱽᱫᱤᱥ ᱢᱩᱨᱢᱩ, ᱫᱷᱚᱱᱪᱤᱛᱨᱤ ᱢᱟᱹᱡᱷᱤ ᱦᱟᱲᱟᱢ᱾ ᱜᱚᱢᱠᱮ ᱠᱚ, ᱢᱤᱫ ᱥᱮᱫ ᱛᱮ ᱟᱹᱞᱤᱧ ᱫᱚ ᱢᱟᱹᱡᱷᱤ ᱦᱟᱲᱟᱢ, ᱢᱤᱫ ᱥᱮᱫ ᱛᱮ ᱥᱟᱢᱵᱟᱫᱤᱠ ᱨᱤᱯᱳᱨᱴᱟᱨ᱾ ᱟᱯᱮ ᱡᱟᱦᱟᱸ ᱵᱷᱟᱭᱨᱟᱞ ᱵᱷᱤᱰᱤᱭᱳ ᱨᱮᱯᱮ ᱧᱮᱞᱮᱫ ᱛᱟᱦᱮᱸᱫ, ᱜᱚᱢᱠᱮ ᱠᱚ, ᱢᱤᱫᱴᱤᱡ ᱟᱹᱰᱤ ᱪᱚᱴᱴᱷᱟ ᱠᱚᱲᱟ, ᱚᱠᱚᱭ ᱱᱟᱨᱬᱚ ᱠᱤᱥᱠᱩ, ᱟᱡ ᱵᱟᱵᱟ ᱦᱩᱭᱩᱜ ᱠᱟᱱᱟ ᱥᱤᱢᱟᱞ ᱠᱤᱥᱠᱩ, ᱩᱱᱤ ᱫᱚ ᱟᱹᱞᱤᱧᱟᱜ ᱢᱚᱦᱚᱨ ᱢᱩᱴᱷᱟᱹᱱ ᱨᱮ ᱥᱮᱸᱜᱮᱞ ᱮ ᱞᱟᱜᱟᱣ ᱟᱠᱟᱣᱟᱫᱟ ᱟᱨ ᱢᱟᱹᱡᱷᱤ ᱦᱟᱲᱟᱢ ᱢᱩᱨᱫᱟᱵᱟᱫᱽ ᱢᱮᱱᱛᱮ ᱢᱮᱱ ᱟᱠᱟᱫᱟᱭ᱾ ᱚᱱᱟ ᱨᱮᱭᱟᱜ ᱜᱷᱚᱴᱚᱱ ᱦᱩᱭᱩᱜ ᱠᱟᱱᱟ, ᱟᱡ ᱵᱟᱹᱦᱩ ᱡᱟᱦᱟᱸᱭ ᱥᱩᱠᱟᱱᱛᱤ ᱠᱤᱥᱠᱩ, ᱩᱱᱤ ᱥᱩᱠᱟᱱᱛᱤ ᱠᱤᱥᱠᱩ ᱫᱚ 10 ᱥᱮᱨᱢᱟ ᱦᱩᱭᱱᱟ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱹᱛᱤᱨ ᱦᱟᱹᱱᱤ ᱱᱟᱹᱭ ᱴᱷᱮᱱᱮ ᱟᱸᱰᱮᱱᱟᱭ ᱛᱟᱦᱮᱸᱫ, ᱵᱟᱨᱚᱢᱵᱟᱨ ᱞᱮ ᱜᱟᱞᱢᱟᱨᱟᱣᱟ᱾ ᱚᱱᱟ ᱠᱚ ᱜᱟᱞᱢᱟᱨᱟᱣ ᱠᱟᱛᱮ ᱡᱚᱛᱚᱣᱟᱜ ᱞᱮ ᱜᱟᱞᱢᱟᱨᱟᱣ ᱱᱤᱥᱴᱟᱹ ᱠᱮᱫ ᱠᱚᱣᱟ᱾ ᱮᱱᱠᱷᱟᱱ ᱫᱚ ᱢᱤᱫ ᱫᱤᱱ ᱦᱤᱞᱳᱜ ᱚᱱᱠᱟ ᱜᱮ ᱢᱤᱫᱴᱤᱡ ᱠᱚᱲᱟ ᱥᱟᱞᱟᱜ ᱮ ᱥᱟᱵ ᱠᱮᱫ ᱠᱤᱱ ᱛᱮ ᱛᱚᱞ ᱠᱮᱫ ᱠᱤᱱᱟᱭ ᱟᱨᱮ ᱢᱮᱱ ᱠᱮᱜᱼᱟ, "ᱜᱚᱱᱚᱝ ᱨᱩᱣᱟᱹᱲᱟᱹᱧ ᱯᱮ᱾" ᱮᱭᱟᱭ ᱜᱚᱴᱟᱝ ᱟᱹᱛᱩ ᱨᱮᱱ ᱫᱩᱲᱩᱵ ᱠᱟᱛᱮ ᱜᱚᱱᱚᱝ ᱞᱮ ᱨᱩᱣᱟᱹᱲᱟᱫ ᱫᱮᱭᱟ᱾ ᱜᱚᱱᱚᱝ ᱠᱚ ᱡᱚᱛᱚ ᱴᱟᱠᱟ ᱠᱚᱞᱮ ᱨᱩᱣᱟᱹᱲᱟᱫ ᱫᱮᱭᱟ᱾ ᱟᱵᱚ ᱡᱟᱦᱟᱸ ᱥᱟᱱᱛᱟᱲ ᱥᱟᱶᱛᱟ ᱨᱮ ᱢᱮᱱᱟᱜᱼᱟ, ᱡᱷᱟᱹᱱᱴᱤ ᱡᱷᱚᱨᱡᱷᱩᱨᱤ, ᱴᱩᱭ ᱫᱟᱜ ᱥᱟᱛᱮ ᱫᱟᱜ, ᱜᱚᱱᱯᱚᱱ, ᱯᱚᱥᱟᱣᱱᱤ ᱴᱟᱠᱟ, ᱠᱟᱹᱥᱤ ᱴᱟᱺᱰᱤ ᱚᱛᱟ ᱫᱟᱲᱮ, ᱱᱟᱭᱠᱮ ᱚᱛᱟ ᱞᱚᱴᱚᱢ, ᱦᱤᱞᱤᱛ ᱠᱟᱹᱣᱰᱤ, ᱛᱩᱲ ᱚᱞᱚᱱ, ᱠᱤᱭᱟᱹ ᱥᱤᱸᱫᱩᱨ, ᱦᱟᱛᱚᱢ ᱠᱷᱟᱸᱰᱟ, ᱚᱱᱠᱟᱜᱮ ᱪᱚᱨᱮ ᱟᱨ ᱡᱟᱱ, ᱨᱤᱢᱲᱤ ᱦᱚᱴᱮ, ᱥᱟᱱᱟᱢ ᱞᱮᱠᱟᱱᱟᱜ ᱚᱱᱟ ᱢᱟᱹᱡᱷᱤ ᱥᱟᱢᱱᱟ ᱨᱮᱜᱮ ᱞᱮ ᱮᱢᱟᱫ ᱫᱮᱭᱟ᱾ ᱢᱮᱱᱠᱷᱟᱱ ᱩᱱᱤ ᱢᱚᱰᱜᱟ, ᱡᱟᱦᱟᱸᱭ ᱥᱤᱢᱟᱞ ᱠᱤᱥᱠᱩ ᱯᱮᱬᱮ ᱴᱚᱞᱟ ᱟᱹᱛᱩ ᱨᱤᱱᱤᱡ, ᱟᱨ ᱩᱱᱤ ᱱᱟᱨᱟᱭᱚᱬ ᱠᱤᱥᱠᱩ ᱠᱤᱱ ᱢᱮᱱ ᱠᱮᱜᱼᱟ, "ᱟᱹᱞᱤᱧ ᱫᱚ ᱵᱟᱯᱞᱟ ᱨᱮᱞᱤᱧ ᱠᱷᱚᱨᱪᱚ ᱟᱠᱟᱫᱼᱟ 1,47,000 ᱴᱟᱠᱟ, ᱱᱚᱣᱟ ᱨᱩᱣᱟᱹᱲ ᱟᱹᱞᱤᱧ ᱯᱮ᱾" ᱮᱱᱠᱷᱟᱱ ᱞᱮ ᱢᱮᱛᱟᱭ ᱠᱟᱱᱟ, "ᱵᱟᱹᱵᱩ, ᱟᱞᱮ ᱫᱚ ᱡᱟᱦᱟᱸ ᱜᱮ ᱢᱟᱹᱡᱷᱤ ᱯᱟᱹᱴᱭᱟᱹ ᱨᱮ ᱦᱤᱥᱟᱹᱵ ᱞᱟᱜᱼᱟ, ᱤᱱᱟᱹ ᱜᱮᱞᱮ ᱨᱩᱣᱟᱹᱲ ᱫᱟᱲᱮᱭᱟᱢᱟ, 1,47,000 ᱫᱚ ᱵᱟᱞᱮ ᱨᱩᱣᱟᱹᱲ ᱫᱟᱲᱮᱭᱟᱢᱟ᱾" ᱢᱮᱱᱠᱷᱟᱱ ᱵᱚᱭᱦᱟ ᱠᱚ, ᱩᱱᱤ ᱴᱟᱠᱟ ᱵᱟᱞᱮ ᱨᱩᱣᱟᱹᱲᱟᱫᱮ ᱠᱷᱟᱹᱛᱤᱨ ᱛᱮᱦᱮᱧ ᱟᱡᱟᱜ ᱟᱹᱞᱤᱧᱟᱜ ᱯᱩᱛᱲᱟᱹ ᱵᱮᱱᱟᱣ ᱠᱟᱛᱮ ᱨᱟᱹᱜᱤ ᱛᱮ ᱠᱟᱱᱟᱭ, ᱟᱹᱰᱤ ᱪᱚᱴᱴᱷᱟ ᱠᱚᱲᱟ ᱠᱟᱱᱟᱭ᱾ ᱥᱤᱢᱟᱞ ᱠᱤᱥᱠᱩ ᱨᱤᱱ ᱠᱤᱢᱤᱱ ᱫᱚ ᱱᱚᱣᱟ ᱢᱟᱲᱟᱝ ᱨᱮ ᱯᱮ ᱯᱮᱭᱟ ᱠᱤᱢᱤᱱ ᱠᱚ ᱧᱤᱨ ᱟᱠᱟᱱᱟ᱾ ᱩᱱᱠᱩ ᱦᱚᱸ ᱱᱚᱝᱠᱟ ᱦᱟᱨᱠᱮᱛ ᱠᱟᱛᱮ ᱠᱚ ᱧᱤᱨ ᱟᱠᱟᱱᱟ᱾ ᱚᱱᱠᱟᱜᱮ ᱩᱱᱠᱩ ᱚᱲᱟᱜ ᱨᱤᱱ ᱦᱚᱱ ᱠᱤᱢᱤᱱ ᱫᱚ ᱱᱤᱛ ᱵᱷᱳᱨ ᱵᱟᱝ ᱠᱚ ᱛᱟᱦᱮᱸ ᱫᱟᱲᱮ ᱟᱠᱟᱣᱫᱟ᱾ ᱟᱨ ᱫᱩᱠ ᱨᱮᱭᱟᱜ ᱠᱟᱛᱷᱟ, ᱱᱚᱣᱟ ᱢᱟᱲᱟᱝ ᱨᱮᱞᱮ ᱜᱟᱞᱢᱟᱨᱟᱣ ᱞᱮᱫ ᱛᱟᱦᱮᱸᱫ, ᱱᱩᱭ ᱥᱤᱢᱟᱞ ᱠᱤᱥᱠᱩ ᱟᱹᱱᱤᱡ ᱦᱚᱲ ᱫᱚ ᱠᱤᱢᱤᱱ ᱛᱮᱫ ᱥᱟᱞᱟᱜ ᱮ ᱜᱤᱛᱤᱡ ᱢᱮᱥᱟ ᱞᱮᱱᱟ, ᱚᱱᱟ ᱦᱚᱸ ᱜᱟᱞᱢᱟᱨᱟᱣ ᱨᱮᱞᱮ ᱛᱟᱦᱮᱸ ᱞᱮᱫ ᱛᱟᱦᱮᱸᱫ᱾ ᱱᱚᱝᱠᱟ ᱠᱤᱱ ᱵᱚᱫᱢᱟᱥᱟ᱾ ᱟᱹᱞᱤᱧ ᱜᱮ ᱫᱷᱚᱱ ᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ᱾ ᱟᱯᱮ ᱠᱚ ᱱᱚᱣᱟ ᱵᱤᱪᱟᱹᱨ ᱧᱮᱞ ᱯᱮ, ᱤᱧ ᱢᱤᱫᱴᱟᱝ ᱢᱟᱹᱡᱷᱤ ᱠᱟᱹᱱᱟᱹᱧ᱾ ᱢᱟᱹᱡᱷᱤ ᱫᱚ ᱢᱤᱫᱴᱟᱝ ᱦᱚᱯᱚᱱ ᱮᱨᱟᱭ ᱡᱟᱶᱟᱭ ᱞᱮᱠᱷᱟᱱ ᱢᱚᱬᱮ ᱥᱤᱠᱟᱹ ᱯᱩᱭᱥᱟᱹᱭ ᱧᱟᱢᱟ, ᱢᱮᱱᱠᱷᱟᱱ ᱩᱱᱤ ᱱᱟᱨᱬᱚ ᱠᱤᱥᱠᱩ ᱟᱨ ᱢᱚᱰᱜᱟ 1,47,000 ᱴᱟᱠᱟ ᱠᱤᱱ ᱠᱚᱭᱤᱧ ᱠᱟᱱ ᱛᱟᱦᱮᱸᱫ᱾ ᱚᱠᱟᱨᱤᱧ ᱧᱟᱢ ᱫᱟᱲᱮᱭᱟᱜᱼᱟ? ᱫᱷᱚᱱᱭᱚᱵᱟᱫ ᱥᱟᱱᱟᱢ ᱫᱤᱥᱚᱢ ᱯᱮᱲᱟ, ᱱᱚᱣᱟ ᱛᱟᱵᱚᱱ ᱛᱩᱞᱟᱹ ᱡᱚᱠᱷᱟ ᱯᱮ᱾ ᱡᱚᱦᱟᱨ᱾ ᱡᱚᱧᱡᱤᱛᱟ ᱢᱩᱨᱢᱩ᱾ ᱤᱧ ᱡᱟᱶᱟᱭ ᱞᱮᱱ ᱛᱟᱦᱮᱸᱫ ᱠᱩᱴᱩᱨᱤᱭᱟᱹ ᱯᱮᱲᱟ ᱴᱚᱞᱟ ᱨᱮ᱾ ᱥᱤᱢᱟᱹᱞ ᱦᱚᱯᱚᱱ ᱴᱷᱮᱱ ᱡᱟᱶᱟᱭ ᱞᱮᱱ ᱛᱟᱦᱮᱸᱫ ᱱᱟᱨᱚᱬ ᱠᱤᱥᱠᱩ ᱴᱷᱮᱱ᱾ ᱡᱟᱦᱟᱸ ᱠᱟᱛᱮ ᱤᱧ 10 ᱵᱚᱨᱥᱚᱧ ᱦᱩᱭᱮᱱᱟ᱾ ᱛᱟᱯᱚᱨᱮ ᱦᱩᱭ ᱯᱚᱨᱮ ᱢᱟᱱᱮ ᱱᱤᱛᱚᱜ ᱵᱷᱳᱨᱤᱧ ᱛᱟᱦᱮᱸ ᱠᱟᱱ ᱜᱮ ᱛᱟᱦᱮᱱ, ᱚᱱᱟ ᱯᱚᱨᱮ ᱟᱹᱰᱤ ᱜᱟᱱ ᱠᱚ ᱴᱚᱨᱪᱟᱨ ᱠᱤᱫᱤᱧᱟ ᱠᱚ, ᱢᱟᱱᱮ ᱥᱚᱠᱛᱚ ᱠᱚ ᱫᱟᱞ ᱛᱚᱞ ᱠᱤᱫᱤᱧᱟ ᱠᱚ, ᱮᱢᱟᱱ ᱠᱤᱫᱤᱧᱟ ᱠᱚ, ᱢᱟᱱᱮ ᱜᱤᱫᱽᱨᱟᱹ ᱯᱤᱫᱽᱨᱟᱹ ᱛᱤᱧ ᱱᱤᱛᱚᱜ ᱵᱷᱳᱨ ᱛᱮᱦᱚᱸ ᱵᱟᱹᱪᱩᱜ ᱟᱠᱟᱫ ᱠᱚ ᱠᱷᱟᱹᱛᱤᱨ ᱛᱮ᱾ ᱚᱱᱟ ᱠᱷᱟᱹᱛᱤᱨ ᱛᱮ ᱦᱟᱱᱟ ᱱᱚᱣᱟ ᱫᱩᱱᱤᱭᱟᱹ ᱠᱟᱛᱷᱟ ᱠᱚ ᱫᱳᱥᱤᱧᱟ, ᱦᱟᱸᱰᱮ ᱱᱟᱰᱮ ᱡᱟᱦᱟᱸᱭ ᱠᱚ ᱫᱳᱥᱤᱧᱟ, ᱞᱟᱜᱟ ᱟᱹᱪᱩᱨᱤᱧᱟ ᱠᱚ, ᱮᱢᱟᱱᱤᱧᱟ ᱠᱚ, ᱫᱩᱱᱤᱭᱟᱹ ᱠᱟᱛᱷᱟ ᱠᱚ ᱫᱳᱥᱤᱧᱟ ᱠᱚ᱾ ᱛᱟᱯᱚᱨᱮ ᱚᱱᱟ ᱯᱚᱨᱮ ᱵᱤᱪᱟᱹᱨ ᱢᱤᱫ ᱫᱷᱟᱣ ᱦᱩᱭᱱᱟ ᱱᱟ, ᱦᱩᱭ ᱯᱚᱨᱮ ᱦᱚᱸ ᱛᱟᱯᱚᱨᱮ ᱩᱱ ᱡᱚᱠᱷᱚᱱ ᱦᱚᱸ ᱢᱟᱹᱡᱷᱤ ᱦᱟᱲᱟᱢ ᱴᱷᱮᱱ ᱞᱟᱹᱭ ᱠᱮᱫᱼᱟ, ᱵᱟᱝᱟ ᱱᱚᱝᱠᱟ ᱱᱚᱝᱠᱟ, ᱠᱟᱢᱟᱨᱞᱟ ᱢᱟᱹᱡᱷᱤ ᱦᱟᱲᱟᱢ ᱢᱮᱛᱟᱭ ᱠᱟᱱᱟ ᱱᱚᱝᱠᱟ ᱱᱚᱝᱠᱟ ᱢᱮᱱᱛᱮ, ᱟᱹᱰᱤ ᱜᱟᱱ ᱠᱚ ᱴᱚᱨᱪᱚᱨᱤᱧ ᱠᱟᱱᱟ ᱠᱚ, ᱱᱚᱝᱠᱟ ᱦᱚᱧᱦᱟᱨᱤᱧ ᱦᱟᱲᱟᱢ ᱤᱧ ᱥᱟᱞᱟᱜ ᱮ ᱜᱤᱛᱤᱡ ᱞᱮᱱ ᱛᱟᱦᱮᱱ, ᱚᱱᱟ ᱠᱚᱧ ᱞᱟᱹᱭ ᱟᱫᱮᱭᱟ ᱢᱟᱹᱡᱷᱤ ᱦᱟᱲᱟᱢ ᱠᱟᱢᱟᱨᱞᱟ᱾ ᱱᱤᱛᱚᱜ ᱛᱷᱟᱠ ᱩᱱᱤ ᱪᱮᱫ ᱦᱚᱸ ᱢᱟᱱᱮ ᱚᱱᱟ ᱠᱚ ᱵᱟᱭ ᱯᱟᱹᱛᱭᱟᱹᱣ ᱞᱮᱱ ᱛᱟᱦᱮᱱ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱢᱟᱱᱮ ᱮᱱᱠᱷᱟᱱ ᱪᱮᱫ ᱤᱧ ᱪᱤᱠᱟᱹᱭᱟ? ᱛᱚᱛᱷᱟᱯᱤ ᱜᱟᱞᱢᱟᱨᱟᱣ ᱦᱩᱭ ᱠᱟᱛᱮ ᱛᱟᱯᱚᱨᱮ ᱚᱱᱠᱟ ᱜᱮ ᱵᱤᱪᱟᱹᱨ ᱵᱟᱲᱟ ᱠᱚ ᱪᱟᱵᱟ ᱵᱟᱲᱟ ᱠᱟᱛᱮ ᱚᱱᱟ ᱯᱚᱨᱮ ᱟᱨᱦᱚᱸ ᱠᱚ ᱤᱫᱤ ᱠᱤᱫᱤᱧᱟ ᱠᱚ ᱟᱠᱚ ᱚᱲᱟᱜ ᱨᱮ᱾ ᱚᱸᱰᱮᱧ ᱛᱟᱦᱮᱸᱭᱮᱱᱟᱹᱧ᱾ ᱚᱱᱟ ᱯᱚᱨᱮ ᱟᱨᱦᱚᱸ ᱱᱚᱝᱠᱟ ᱜᱮ ᱢᱟᱱᱮ ᱵᱩᱡᱽᱱᱤ ᱦᱩᱭᱱᱟᱹᱧ᱾ ᱵᱩᱡᱽᱱᱤ ᱦᱩᱭ ᱯᱚᱨᱮ ᱢᱟᱱᱮ ᱟᱨᱦᱚᱸ ᱟᱠᱚ, ᱢᱟᱱᱮ ᱤᱧ ᱡᱟᱶᱟᱭ ᱟᱡ ᱡᱚᱴᱟᱣ ᱠᱚᱲᱟ, ᱢᱟᱱᱮ ᱱᱤᱡᱮ ᱟᱡ ᱡᱚᱴᱟᱣ ᱠᱚᱲᱟ ᱦᱮᱡ ᱞᱮᱱ ᱛᱟᱦᱮᱱ ᱩᱱ ᱡᱚᱠᱷᱟ ᱛᱟᱯᱚᱨᱮ ᱫᱚ ᱫᱟᱠᱟ ᱠᱚ ᱩᱛᱩ ᱠᱚ ᱢᱟᱱᱮ ᱫᱟᱜ ᱠᱚᱧ ᱮᱢᱟᱫ ᱫᱮᱭᱟ᱾ ᱚᱱᱟ ᱯᱚᱨᱮ ᱛᱟᱯᱚᱨᱮ ᱫᱚ ᱡᱚᱢ ᱵᱟᱲᱟ ᱦᱩᱭ ᱯᱚᱨᱮ ᱛᱟᱯᱚᱨᱮ ᱰᱟᱹᱝᱨᱤ ᱞᱟᱜᱟ ᱞᱮᱠᱟᱧ ᱚᱰᱚᱠ ᱧᱚᱜ ᱞᱮᱱᱟ ᱫᱩᱣᱟᱹᱨ ᱥᱮᱫ ᱨᱮ᱾ ᱚᱸᱰᱮ ᱜᱮᱠᱚ ᱢᱮᱱ ᱠᱮᱫᱟ ᱠᱚ, "ᱵᱟᱝ, ᱩᱱᱤ ᱫᱚ ᱡᱟᱶᱟᱭᱚᱜ ᱠᱟᱱᱟ, ᱪᱤᱠᱟᱹᱜ ᱠᱟᱱᱟ?" ᱛᱤᱱᱟᱹᱜ ᱫᱤᱱ ᱠᱷᱚᱱ ᱛᱟᱦᱮᱸ ᱠᱟᱱ ᱛᱟᱵᱤᱱᱟ ᱱᱚᱣᱟ ᱥᱚᱢᱯᱚᱨᱠᱚ? ᱥᱚᱢᱯᱚᱨᱠᱚ ᱫᱚ ᱚᱱᱠᱟ ᱪᱮᱫ ᱦᱚᱸ ᱵᱟᱝ, ᱨᱚᱯᱚᱲ ᱵᱟᱲᱟᱜ ᱛᱟᱦᱮᱸ ᱥᱠᱩᱞ ᱠᱷᱚᱱᱟᱜ ᱜᱮ, ᱨᱚᱯᱚᱲ ᱵᱟᱲᱟᱜ ᱛᱟᱦᱮᱸ, ᱟᱨ ᱵᱟᱠᱷᱟᱱ ᱵᱟᱝ᱾ ᱟᱢ ᱥᱚᱛᱚ ᱠᱟᱛᱷᱟ ᱞᱟᱹᱭ ᱢᱮ, ᱥᱚᱛᱚ ᱠᱟᱛᱷᱟ ᱞᱟᱹᱭ ᱢᱮ᱾ ᱵᱤᱱᱟᱹ ᱥᱚᱢᱯᱚᱨᱠᱚ ᱛᱮ᱾ ᱵᱤᱱᱟᱹ ᱥᱚᱢᱯᱚᱨᱠᱚ ᱛᱮ᱾ ᱡᱟᱦᱟᱸᱭ ᱜᱮ ᱩᱱᱤ ᱨᱚᱯᱚᱲ ᱵᱟᱲᱟ ᱠᱟᱱ ᱛᱟᱦᱮᱸᱫ, ᱚᱱᱠᱟ ᱠᱚᱫᱚ ᱵᱟᱭ ᱦᱮᱡ ᱟᱠᱟᱱ ᱛᱟᱦᱮᱸᱫ᱾ ᱱᱚᱣᱟ ᱦᱚᱞᱟ ᱜᱮ᱾ ᱦᱳᱭ, ᱪᱮᱫ ᱵᱟᱠᱷᱨᱟᱢ ᱦᱚᱦᱚᱣᱟᱫᱮ ᱛᱟᱦᱮᱸᱫ? ᱱᱩᱭ ᱢᱟ ᱟᱡᱛᱮ ᱦᱮᱡ ᱟᱠᱟᱱᱟᱭ ᱠᱤ? ᱟᱡᱛᱮ ᱦᱮᱡ ᱟᱠᱟᱱᱟᱭ ᱥᱮ ᱟᱢᱮᱢ ᱦᱚᱦᱚ ᱟᱠᱟᱫᱮ? ᱚᱱᱠᱟ ᱫᱚ ᱪᱮᱫ ᱦᱚᱸ ᱫᱮᱠᱷᱟ᱾ ᱦᱳᱭ, ᱮᱱᱛᱮᱫ, ᱟᱢᱮᱢ ᱦᱚᱦᱚᱣᱟᱫᱮ ᱛᱟᱦᱮᱸᱫ ᱪᱮ ᱟᱡ ᱮ ᱦᱮᱡ ᱟᱠᱟᱱᱟ? ᱨᱚᱯᱚᱲ ᱞᱮᱱ ᱛᱟᱦᱮᱸᱫ, ᱚᱱᱟ ᱫᱚ ᱫᱮᱠᱷᱟ ᱜᱤᱧ ᱢᱮᱛᱟᱭ ᱠᱟᱱ ᱛᱟᱦᱮᱸᱫ᱾ ᱛᱤᱥ ᱠᱷᱚᱱ ᱵᱤᱱ ᱪᱤᱠᱷᱱᱟᱹᱯ ᱟᱠᱟᱱᱟ? ᱪᱤᱠᱷᱱᱟᱹᱯ ᱫᱚ ᱥᱯᱳᱨᱴ ᱠᱷᱚᱱᱟᱜ ᱟᱨ ᱥᱯᱳᱨᱴ ᱠᱷᱚᱱ? ᱟᱡ ᱮ ᱯᱚᱴᱟᱣ ᱞᱮᱫ ᱢᱮᱭᱟ ᱥᱮ ᱟᱢ ᱜᱮᱢ ᱯᱚᱴᱟᱣ ᱠᱮᱫᱮᱭᱟ? ᱯᱚᱴᱟᱣ ᱫᱚ ᱚᱱᱠᱟ ᱫᱚ ᱵᱟᱝᱟ, ᱮᱱᱮᱡ ᱠᱟᱛᱮ᱾ ᱱᱚᱢᱵᱚᱨ ᱫᱚ ᱚᱠᱟ ᱨᱮ ᱵᱤᱱ ᱮᱯᱮᱢ ᱮᱱᱟ? ᱯᱷᱳᱱ ᱠᱮᱜᱼᱟ ᱪᱮ ᱟᱡ ᱯᱷᱳᱱ ᱠᱮᱜᱼᱟ? ᱟᱡ ᱜᱮ ᱯᱷᱳᱱ ᱠᱮᱜᱼᱟ᱾ ᱟᱡ ᱜᱮ ᱯᱷᱳᱱ ᱠᱮᱜᱼᱟ? ᱛᱟᱯᱚᱨᱮ ᱪᱮᱫ ᱮ ᱢᱮᱛᱟᱢ ᱠᱟᱱᱟ? ᱦᱳᱣᱟᱴᱥᱮᱯ ᱨᱮ ᱢᱮᱥᱮᱡᱽ ᱠᱮᱜᱼᱟ, ᱫᱮᱠᱷ ᱤᱧ ᱨᱤᱯᱞᱟᱭ ᱮᱢᱟ ᱫᱮᱭᱟ᱾ ᱦᱮᱸ᱾ ᱫᱮᱠᱷᱤ ᱪᱮᱴᱤᱝ ᱵᱟᱲᱟ ᱠᱮᱫ ᱞᱤᱧ ᱦᱳᱣᱟᱴᱥᱮᱯ ᱨᱮ᱾ ᱦᱮᱸ᱾ ᱜᱩᱰ ᱢᱚᱨᱱᱤᱝ, ᱜᱩᱰ ᱱᱟᱭᱤᱴ, ᱚᱱᱟ ᱠᱚ᱾ ᱦᱮᱸ᱾ ᱯᱷᱳᱴᱳ ᱵᱷᱮᱡᱟ ᱟᱹᱫᱤᱧᱟ, ᱟᱡᱟᱜ ᱯᱷᱳᱴᱳ ᱠᱚᱦᱚᱸ᱾ ᱦᱮᱸ᱾ ᱟᱨ ᱤᱧᱟᱹᱜ ᱯᱷᱳᱴᱳ ᱠᱚᱦᱚᱸᱧ ᱵᱷᱮᱡᱟ ᱟᱫᱮᱭᱟ᱾ ᱟᱫᱚ ᱡᱮᱛᱮ ᱞᱟᱹᱭ ᱟᱹᱫᱤᱧᱟ, ᱤᱧ ᱩᱫᱽᱲᱟ ᱨᱮ ᱱᱟᱜ ᱤᱧ ᱥᱤᱞᱟᱹᱭ ᱴᱨᱮᱱᱤᱝᱚᱜ ᱠᱟᱱᱟ᱾ ᱦᱳᱭ᱾ ᱦᱮᱸ᱾ ᱤᱱᱠᱟᱹ ᱫᱮ, ᱦᱳᱭ, ᱤᱧ ᱦᱚᱸ ᱚᱸᱰᱮ ᱠᱚᱞᱮᱡᱚᱜ ᱠᱟᱹᱱᱟᱹᱧ᱾ ᱦᱮᱸ᱾ ᱟᱫᱚ ᱪᱮᱫ ᱮᱢ ᱢᱮᱱᱮᱫ? ᱞᱟᱹᱭ ᱠᱟᱹᱫᱤᱧᱟ, ᱤᱧ ᱫᱚ ᱵᱟᱝᱟ, ᱟᱡ ᱜᱮ ᱞᱟᱹᱭ ᱠᱟᱹᱫᱤᱧᱟ ᱡᱮ ᱤᱧ ᱫᱚ ᱡᱟᱶᱟᱭ ᱠᱟᱹᱱᱟᱹᱧ, ᱤᱧ ᱫᱚ ᱱᱚᱝᱠᱟ ᱜᱤᱧ ᱨᱚᱯᱚᱲᱟ, ᱟᱨ ᱤᱫᱤ ᱠᱚᱫᱚ ᱵᱟᱝᱟ, ᱦᱤᱡᱩᱜ ᱢᱮ, ᱧᱮᱯᱮᱞ ᱟᱞᱟᱝ, ᱟᱫᱚ ᱵᱟᱥ᱾ ᱨᱩᱣᱟᱹᱲ ᱢᱮ᱾ ᱧᱮᱯᱮᱞ ᱟᱞᱟᱝ, ᱟᱫᱚ ᱨᱩᱣᱟᱹᱲ ᱢᱮ᱾ ᱚᱱᱠᱟ ᱞᱟᱹᱭ ᱟᱠᱟᱫ ᱢᱮ᱾ ᱦᱮᱸ᱾ ᱦᱮᱸ, ᱦᱮᱸ᱾ ᱱᱚᱣᱟ ᱫᱚ ᱥᱚᱛᱚ ᱠᱟᱛᱷᱟ ᱵᱟᱝ? ᱪᱤᱱᱦᱟᱹᱣ ᱟᱠᱟᱫᱤᱧᱟ? ᱵᱟᱝ᱾ ᱟᱫᱚ ᱤᱧ ᱫᱚᱢ ᱪᱤᱞᱤᱭᱟᱹᱧᱟ? ᱦᱮᱸ? ᱵᱟᱭ ᱪᱤᱞᱤᱭᱟ, ᱢᱟᱭ, ᱟᱢ ᱪᱤᱞᱤᱭᱟ? ᱚᱠᱟ ᱯᱟᱥᱴᱟ ᱛᱮᱢ ᱦᱤᱞᱤᱭᱟᱫ ᱫᱮᱭᱟ? ᱵᱟᱝᱟ, ᱟᱡ ᱜᱮ ᱞᱟᱹᱭ ᱟᱹᱫᱤᱧᱟ, ᱵᱷᱟᱣᱡᱚ ᱥᱮᱵ ᱢᱮ᱾ ᱟᱫᱚᱧ ᱚ, ᱵᱷᱟᱣᱡᱚ ᱥᱮᱵ ᱢᱮ ᱡᱮ, ᱤᱧ ᱫᱚᱢ ᱪᱤᱞᱤᱭᱟᱹᱧᱟ ᱮᱱᱠᱷᱟᱱ? ᱚᱱᱠᱟ ᱨᱮᱫᱚ ᱫᱟᱫᱟ᱾ ᱫᱟᱫᱟ? ᱤᱧ ᱫᱚᱢ ᱪᱤᱱᱦᱟᱹᱣ ᱟᱠᱟᱫᱤᱧᱟ? ᱵᱟᱝ᱾ ᱩᱱᱤ ᱚᱠᱚᱭ ᱠᱟᱱᱟᱭ? ᱫᱟᱫᱟ᱾ ᱚᱠᱚᱭ ᱫᱟᱫᱟᱭ? ᱚᱠᱟ ᱥᱮᱫ ᱛᱮ ᱤᱧ ᱫᱚᱢ ᱫᱟᱫᱟ ᱟᱫᱤᱧᱟ? ᱟᱡ ᱡᱮᱛᱮ ᱞᱟᱹᱭ ᱟᱹᱫᱤᱧᱟ ᱵᱷᱟᱣᱡᱚ᱾ ᱵᱷᱟᱣᱡᱚ, ᱤᱧ ᱫᱚᱢ ᱧᱮᱞ ᱟᱠᱟᱫᱤᱧᱟ? ᱵᱷᱟᱣᱡᱚ ᱟᱨ ᱫᱟᱫᱟ ᱫᱚ ᱚᱠᱚᱭ ᱠᱟᱱᱟᱭ? ᱦᱮᱨᱮᱞ ᱢᱮᱱᱟᱭᱟ ᱪᱮ ᱵᱟᱹᱱᱩᱭᱟ, ᱟᱢ ᱵᱟᱲᱟᱭᱟ ᱪᱮ ᱵᱟᱝᱟ? ᱵᱟᱝ ᱤᱧ ᱵᱟᱰᱟᱭ ᱛᱟᱦᱮᱸᱫ᱾ ᱦᱮᱸ? ᱵᱟᱰᱟᱭ ᱛᱟᱦᱮᱸᱫ᱾ ᱚᱠᱚᱭ ᱠᱟᱱᱟᱭ? ᱟᱢ ᱢᱮᱱᱛᱮ᱾ ᱤᱧ ᱢᱮᱱᱛᱮᱢ ᱵᱟᱲᱟᱭ ᱛᱟᱦᱮᱸᱫ? ᱦᱮᱸ᱾ ᱟᱪᱪᱷᱟ, ᱛᱟ ᱥᱚᱛᱮᱢ ᱦᱤᱡᱩᱜ ᱠᱟᱱ ᱛᱟᱦᱮᱸᱫ? ᱵᱟᱝᱟ, ᱟᱡ ᱮ ᱞᱟᱹᱭ ᱟᱹᱫᱤᱧᱟ᱾ ᱚᱱᱟ ᱦᱚᱸ ᱧᱤᱫᱟᱹ 12ᱴᱟ ᱨᱮ ᱟᱢ ᱡᱩᱫᱤ ᱢᱮᱛᱟᱫ ᱢᱮᱭᱟ ᱦᱩᱱᱟᱹᱝ, ᱯᱟᱹᱥᱤ ᱜᱩᱡᱩᱜ ᱢᱮ, ᱜᱩᱡᱩᱜ ᱟᱢ ᱦᱩᱱᱟᱹᱝ? ᱵᱟᱝ᱾ ᱪᱮᱫᱟᱜ? ᱟᱨ ᱧᱤᱫᱟᱹ 12ᱴᱟ ᱨᱮᱢ ᱦᱮᱡ ᱮᱱᱟ ᱢᱟᱱᱮ ᱩᱫᱽᱲᱟᱹ ᱥᱩᱨ ᱠᱷᱚᱱ᱾ ᱫᱤᱥᱚᱢ ᱦᱚᱲ, ᱟᱯᱮ ᱠᱚᱜᱮ ᱵᱤᱪᱟᱹᱨ ᱯᱮ, ᱱᱩᱭ ᱠᱩᱲᱤ ᱦᱚᱯᱚᱱᱟᱜ ᱵᱷᱩᱞ ᱫᱚ ᱪᱮᱫ ᱟᱨ ᱠᱚᱲᱟ ᱦᱚᱯᱚᱱᱟᱜ ᱵᱷᱩᱞ ᱪᱮᱫ, ᱟᱨ ᱢᱟᱹᱡᱷᱤ ᱵᱟᱵᱟ ᱪᱮᱫ ᱮ ᱵᱤᱪᱟᱹᱨ ᱠᱮᱜᱼᱟ ᱫᱤᱥᱚᱢ ᱫᱚᱨᱵᱟᱨ ᱛᱟᱞᱟᱨᱮ? ᱚᱱᱟ ᱛᱮᱜᱮ ᱱᱩᱭ ᱢᱟᱹᱡᱷᱤ ᱡᱚᱭ ᱦᱟᱲᱟᱢᱟᱜ ᱫᱚ ᱯᱩᱛᱲᱟᱹ ᱫᱚ ᱡᱤᱭᱚᱱ ᱛᱟᱠᱚ ᱟᱛᱟᱨ ᱜᱤᱰᱤ ᱠᱟᱜ ᱛᱟᱭᱟ᱾ ᱪᱮᱫ ᱱᱚᱝᱠᱟ ᱫᱚᱭ ᱜᱟᱹᱲᱤᱡ ᱠᱮᱜᱼᱟ? ᱪᱮᱫ ᱵᱟᱠᱚ ᱠᱩᱥᱤᱭᱟᱫᱼᱟ? ᱱᱚᱣᱟ ᱜᱮᱯᱮ ᱵᱩᱡᱷᱟᱹᱣ ᱪᱟᱵᱟ ᱠᱮᱜᱼᱟ ᱛᱚ?